10 ᱴᱟᱠᱟ ᱨᱮᱱᱟᱜ ᱵᱟᱹᱦᱩ ᱞᱟᱹᱜᱤᱫ ᱥᱩᱴᱤ ᱞᱟᱹᱰᱩᱧ ᱦᱟᱛᱟᱣ ᱠᱟᱜᱼᱟ᱾ ᱯᱩᱭᱥᱟᱹ ᱛᱮᱠᱚ ᱱᱤᱛᱚᱜ ᱫᱚ ᱦᱟᱴ ᱠᱷᱚᱱᱟᱜ ᱠᱤᱨᱤᱧ ᱟᱹᱜᱩ ᱞᱟᱹᱰᱩ ᱞᱤᱧ ᱡᱚᱢᱮᱫᱼᱟ᱾ ᱦᱚᱸᱜᱼᱚᱭ ᱛᱚᱨᱟ ᱧᱮᱞ ᱯᱮ, ᱟᱨ ᱱᱩᱭ ᱫᱚ ᱟᱞᱮ ᱢᱟᱹᱭ ᱠᱟᱱᱟ, ᱧᱮᱞᱮ ᱯᱮ᱾ ᱟᱨ ᱞᱤᱧ ᱡᱚᱢ ᱮᱫᱟ, ᱪᱮᱫ ᱠᱚ ᱞᱟᱹᱭᱟ, ᱱᱚᱣᱟ ᱞᱟᱹᱰᱩ ᱨᱮᱱᱟᱜ ᱧᱩᱛᱩᱢ ᱫᱚ ᱦᱩᱭᱩᱜ ᱠᱟᱱᱟ ᱠᱤᱲᱪᱚᱝ ᱠᱚᱲᱪᱚᱝ ᱞᱟᱹᱰᱩ᱾ ᱥᱤᱵᱤᱞ ᱠᱟᱱᱟ ᱥᱮ ᱵᱟᱝ? ᱢᱤᱫᱴᱮᱱ ᱠᱟᱛᱷᱟ ᱟᱯᱮ ᱥᱟᱶ ᱞᱟᱹᱭ ᱥᱟᱱᱟᱧ ᱠᱟᱱᱟ᱾ ᱱᱚᱜᱼᱚᱭ ᱤᱧ ᱱᱚᱰᱮ ᱫᱩᱲᱩᱵ ᱠᱟᱛᱮ ᱱᱚᱜᱼᱚ ᱱᱚᱝᱠᱟ ᱵᱷᱤᱰᱤᱭᱳᱧ ᱵᱮᱱᱟᱣ ᱮᱫᱟ ᱟᱯᱮ ᱵᱟᱠᱷᱨᱟ᱾ ᱦᱚᱲ ᱠᱚ ᱡᱟ ᱠᱚ ᱠᱚᱭᱚᱜ ᱟᱹᱧ ᱠᱟᱱᱟ, ᱟᱨ ᱢᱤᱫᱴᱮᱱ ᱦᱚᱲ ᱢᱟ ᱢᱟᱱᱮ ᱪᱮᱫ ᱤᱧ ᱞᱟᱹᱭ ᱟᱯᱮᱭᱟ, ᱢᱟᱱᱮ ᱛᱤᱥ ᱦᱚᱸ ᱡᱮᱢᱚᱱ ᱵᱟᱭ ᱧᱮᱞ, ᱢᱳᱵᱟᱭᱤᱞ ᱛᱮ ᱨᱚᱲ ᱵᱟᱭ ᱧᱮᱞ ᱟᱠᱟᱫ ᱠᱚ ᱞᱮᱠᱟ᱾ ᱦᱮᱸ, ᱢᱟᱱᱮ ᱢᱚᱱᱮ ᱠᱚᱭᱚᱜ ᱤᱧ ᱠᱟᱱᱟ, ᱢᱟᱱᱮ ᱤᱧ ᱫᱚ ᱡᱮᱱᱚ ᱢᱚᱝᱜᱚᱞ ᱜᱨᱚᱦᱚ ᱠᱷᱚᱱᱟᱜ ᱡᱟᱹᱱᱤᱡ ᱤᱧ ᱟᱬᱜᱚ ᱦᱮᱡ ᱟᱠᱟᱱᱟ᱾ ᱚᱱᱟ ᱥᱮ ᱫᱮᱠᱷᱤ ᱤᱧᱟᱹᱜ ᱛᱟᱭᱚᱢ ᱨᱮ ᱢᱤᱫᱴᱮᱱ ᱦᱚᱲᱮ ᱯᱟᱨᱚᱢᱚᱜ ᱠᱟᱱᱟ, ᱧᱮᱞᱮ ᱛᱟᱵᱚᱱ ᱯᱮ ᱩᱱᱤ ᱪᱮᱫ ᱞᱮᱠᱟᱭ ᱠᱚᱭᱚᱜ ᱤᱧ ᱠᱟᱱᱟ ᱥᱮ ᱵᱟᱝ᱾ ᱫᱮᱠᱷᱤ, ᱫᱮᱠᱷᱤ, ᱠᱚᱭᱚᱜ ᱤᱧ ᱠᱟᱱᱟ ᱥᱮ ᱵᱟᱝ? ᱚᱦᱚᱸ, ᱩᱱᱤ ᱫᱚ ᱵᱟᱭ ᱠᱚᱭᱚᱜ ᱤᱧ ᱠᱟᱱᱟ, ᱵᱮᱥᱛᱚ ᱧᱚᱜ ᱜᱮᱭᱟᱭ᱾ ᱟᱨ ᱥᱟᱱᱛᱟᱲᱟᱜ ᱠᱚᱦᱚᱸ ᱢᱤᱫ ᱦᱟᱴ ᱦᱩᱭᱩᱜ ᱠᱟᱱᱟ ᱦᱟᱱᱟ ᱦᱟᱱᱛᱮ ᱨᱮ, ᱚᱸᱰᱮ ᱦᱚᱸᱞᱮ ᱪᱟᱞᱟᱣ ᱞᱮᱱ ᱛᱟᱦᱮᱱᱟ᱾ ᱚᱸᱰᱮ ᱠᱷᱚᱱ ᱫᱚ ᱟᱫᱚ ᱡᱤᱞ ᱞᱮ ᱠᱤᱨᱤᱧ ᱟᱹᱜᱩ ᱠᱟᱜᱼᱟ ᱱᱟᱜ, ᱥᱩᱠᱨᱤ ᱡᱤᱞ 1 ᱠᱤᱞᱳ᱾ ᱟᱨ ᱦᱟᱴ ᱠᱟᱱ ᱛᱟᱵᱚᱱᱟ ᱵᱟᱠᱷᱨᱟ, ᱟᱫᱚ ᱡᱤᱞ ᱠᱚ ᱵᱟᱢ ᱡᱚᱢ ᱞᱮᱠᱷᱟᱱ ᱪᱤᱠᱟᱹ ᱞᱮᱠᱟᱛᱮ ᱜᱟᱱᱚᱜᱼᱟ? ᱚᱲᱟᱜ ᱠᱚᱨᱮ ᱦᱚᱸ ᱠᱩᱴᱷᱤᱱ ᱡᱳᱨ ᱦᱩᱲᱩ ᱤᱨ, ᱦᱩᱲᱩ ᱛᱚᱞ, ᱦᱩᱲᱩ ᱜᱮᱢᱮᱨ, ᱦᱩᱲᱩ ᱫᱟᱞ ᱠᱟᱹᱢᱤ ᱮᱦᱚᱵ ᱟᱠᱟᱱᱟ ᱥᱮ᱾ ᱟᱫᱚ ᱤᱱᱟᱹᱛᱮ ᱛᱮᱦᱮᱧ ᱫᱚ ᱥᱩᱠᱨᱤ ᱡᱤᱞ ᱞᱮ ᱠᱤᱨᱤᱧ ᱤᱫᱤᱭᱮᱫᱼᱟ ᱦᱟᱸᱜ ᱠᱷᱟᱱ ᱦᱟᱴ ᱠᱷᱚᱱᱟᱜ ᱜᱮ᱾ ᱟᱨ ᱪᱚᱞᱚ ᱦᱟᱸᱜ ᱠᱷᱟᱱ ᱚᱲᱟᱜ ᱨᱮ ᱪᱟᱞᱟᱣ ᱠᱟᱛᱮ ᱩᱫᱩᱜ ᱟᱯᱮ ᱛᱟᱵᱚᱱᱟ ᱦᱟᱸᱜ ᱠᱷᱟᱱ ᱚᱠᱟ ᱞᱮᱠᱟ ᱵᱟᱹᱦᱩᱭ ᱩᱛᱩᱭᱮᱫᱼᱟ ᱦᱟᱸᱜ ᱠᱷᱟᱱ, ᱦᱳᱭ ᱥᱮ᱾ ᱵᱷᱤᱰᱤᱭᱳ ᱢᱩᱪᱟᱹᱫ ᱫᱷᱟᱹᱵᱤᱡ ᱛᱮ ᱧᱮᱞ ᱛᱟᱵᱚᱱ ᱯᱮ᱾ ᱩᱱᱠᱩ ᱫᱚᱠᱚ ᱦᱟᱴ ᱠᱚᱣᱟ᱾ ᱟᱨ ᱧᱮᱞ ᱯᱮ ᱛᱟᱵᱚᱱ ᱚᱸᱰᱮ ᱤᱧᱟᱹᱜ ᱛᱟᱭᱚᱢ ᱨᱮ ᱪᱮᱫ ᱞᱮᱠᱟ ᱯᱷᱩᱪᱠᱟᱹ ᱠᱚ ᱡᱚᱢᱮᱫᱼᱟ ᱤᱧᱟᱹᱜ ᱛᱟᱭᱚᱢ ᱨᱮ᱾ ᱩᱱᱠᱩ ᱠᱚ ᱧᱮᱞ ᱵᱟᱲᱟ ᱠᱟᱛᱮ ᱤᱧ ᱦᱚᱸ ᱯᱷᱩᱪᱠᱟᱹ ᱡᱚᱢ ᱥᱟᱱᱟᱧ ᱠᱟᱱᱟ᱾ ᱦᱮᱞᱳ ᱜᱟᱛᱮ ᱠᱚ, ᱡᱚᱛᱚ ᱠᱚᱣᱟᱜ ᱥᱟᱹᱜᱩᱱ ᱫᱟᱨᱟᱢ ᱢᱮᱱᱟᱜᱼᱟ ᱛᱮᱦᱮᱧᱟᱜ ᱟᱨ ᱢᱤᱫ ᱱᱟᱣᱟ ᱵᱷᱤᱰᱤᱭᱳ ᱨᱮ᱾ ᱜᱟᱛᱮ ᱠᱚ, ᱛᱮᱦᱮᱧ ᱫᱚ ᱦᱟᱴ ᱤᱧ ᱦᱮᱡ ᱟᱠᱟᱱ ᱛᱟᱵᱚᱱᱟ, ᱟᱨ ᱮᱠᱞᱟ ᱫᱚ ᱵᱟᱝᱟ, ᱟᱭᱳ ᱟᱨ ᱦᱚᱯᱚᱱ ᱭᱩ ᱠᱤᱱ ᱦᱮᱡ ᱟᱠᱟᱱᱟ᱾ ᱟᱫᱚ ᱩᱱᱠᱤᱱ ᱜᱮ ᱦᱟᱸᱜ ᱠᱷᱟᱱ ᱦᱟᱴ ᱫᱚᱧ ᱟᱹᱜᱩ ᱟᱠᱟᱫ ᱠᱤᱱᱟ᱾ ᱛᱚ ᱩᱱᱠᱤᱱ ᱜᱮ ᱦᱟᱸᱜ ᱠᱷᱟᱱ ᱥᱚᱵᱽᱡᱤ ᱠᱚᱫᱚ ᱠᱤᱱ ᱠᱚᱨᱟᱣ ᱛᱟᱵᱚᱱᱟ, ᱟᱨ ᱤᱧ ᱫᱚ ᱦᱟᱸᱜ ᱜᱟᱹᱲᱤ ᱨᱤᱧ ᱫᱩᱲᱩᱵ ᱟᱠᱟᱱᱟ, ᱦᱮᱸ ᱥᱮ᱾ ᱜᱟᱹᱲᱤ ᱛᱮ ᱟᱹᱜᱩ ᱦᱩᱭ ᱟᱠᱟᱱᱟ ᱛᱮᱦᱮᱧ ᱫᱚ᱾ ᱟᱨ ᱦᱤᱡᱩᱜ ᱡᱚᱠᱷᱚᱱ ᱟᱹᱰᱤ ᱥᱚᱠᱛᱚ ᱨᱮᱭᱟᱲ ᱠᱟᱱᱟ, ᱪᱮᱫ ᱤᱧ ᱢᱮᱛᱟ ᱯᱮᱭᱟ, ᱢᱟᱱᱮ ᱱᱚᱝᱠᱟ ᱨᱮᱭᱟᱲᱤᱧ ᱠᱟᱱ ᱛᱟᱦᱮᱱᱟ, ᱜᱟᱹᱲᱤ ᱞᱟᱜᱟ ᱥᱚᱢᱚᱭ ᱞᱟᱹᱭ ᱞᱮᱠᱷᱟᱱ ᱢᱟᱱᱮ ᱵᱩᱡᱷᱟᱹᱣ ᱜᱮ ᱵᱟᱹᱧ ᱵᱩᱡᱷᱟᱹᱣ ᱦᱚᱪᱚ ᱫᱟᱲᱮᱭᱟᱯᱮᱭᱟ᱾ ᱟᱫᱚ ᱚᱲᱟᱜ ᱨᱮ ᱥᱚᱵᱽᱡᱤ ᱠᱚ ᱪᱟᱵᱟ ᱞᱮᱱ ᱛᱟᱦᱮᱱᱟ, ᱟᱫᱚ ᱤᱱᱟᱹᱛᱮ ᱥᱚᱵᱽᱡᱤ ᱵᱟᱠᱷᱨᱟ ᱜᱮ ᱟᱫᱚ ᱦᱟᱴ ᱞᱮ ᱦᱮᱡ ᱮᱱᱟ ᱛᱮᱦᱮᱧ᱾ ᱟᱫᱚ ᱦᱟᱴ ᱨᱮᱭᱟᱜ ᱱᱟᱡᱟᱨᱟ ᱠᱟᱹᱴᱤᱡ ᱤᱧ ᱫᱮᱠᱷᱟᱣ ᱟᱯᱮ ᱠᱟᱱ ᱛᱟᱵᱚᱱᱟ, ᱧᱮᱞ ᱛᱟᱵᱚᱱ ᱯᱮ᱾ ᱚᱠᱚᱭ ᱠᱚ ᱢᱟᱱᱮ ᱱᱚᱛᱮᱱ ᱠᱟᱱᱟ ᱯᱮ, ᱟᱯᱮ ᱫᱚᱯᱮ ᱵᱟᱲᱟᱭ ᱜᱮᱭᱟ᱾ ᱟᱨ ᱱᱚᱣᱟ ᱫᱚ ᱯᱟᱸᱪᱠᱷᱩᱨᱤ ᱦᱟᱴ ᱤᱧ ᱦᱮᱡ ᱟᱠᱟᱱ ᱛᱟᱵᱚᱱᱟ, ᱵᱩᱡᱽ ᱠᱮᱜᱼᱟ ᱯᱮ? ᱯᱟᱸᱪᱠᱷᱩᱨᱤ ᱦᱟᱴ ᱤᱧ ᱦᱮᱡ ᱟᱠᱟᱱᱟ᱾ ᱚᱠᱚᱭ ᱠᱚ ᱱᱚᱣᱟ ᱟᱥᱯᱟᱥ ᱨᱮᱱ ᱠᱟᱱᱟ ᱯᱮ, ᱟᱯᱮ ᱫᱚᱯᱮ ᱵᱟᱲᱟᱭ ᱟᱠᱟᱫ ᱜᱮᱭᱟ ᱡᱮ ᱱᱚᱣᱟ ᱦᱟᱴ ᱚᱠᱟ ᱞᱮᱠᱟ ᱡᱚᱢ ᱡᱚᱢᱟᱴ ᱧᱚᱜ ᱦᱩᱭᱩᱜᱼᱟ ᱛᱮᱦᱮᱧ ᱞᱮᱠᱟᱱ ᱫᱤᱱ ᱨᱮ᱾ ᱟᱫᱚ ᱚᱱᱟ ᱯᱟᱸᱪᱠᱩᱲᱤ ᱦᱟᱴ ᱜᱮ ᱦᱮᱡ ᱦᱩᱭ ᱟᱠᱟᱱᱟ᱾ ᱟᱫᱚ ᱧᱮᱞ ᱠᱮᱫᱟ ᱵᱚᱱ ᱦᱟᱴ ᱨᱮᱭᱟᱜ ᱱᱟᱡᱟᱨᱟ᱾ ᱟᱫᱚ ᱱᱤᱛᱚᱜ ᱫᱚ ᱦᱟᱴ ᱠᱚᱫᱚ ᱢᱟᱱᱮ ᱪᱮᱫ ᱠᱚ ᱞᱟᱹᱭᱟ, ᱦᱟᱴ ᱠᱚᱫᱚ ᱨᱟᱹᱯᱩᱫ ᱦᱮᱡ ᱟᱠᱟᱱᱟ᱾ ᱟᱫᱚ ᱢᱩᱪᱟᱹᱫ ᱢᱩᱪᱟᱹᱫ ᱚᱠᱛᱚ ᱨᱮᱭᱟᱜ ᱱᱚᱣᱟ ᱪᱷᱚᱵᱤ ᱠᱚᱫᱚ ᱠᱟᱱᱟ᱾ ᱪᱮᱫᱟᱜ ᱥᱮ ᱵᱟᱝ ᱚᱲᱟᱜ ᱠᱚᱨᱮ ᱦᱚᱸ ᱠᱟᱹᱢᱤ ᱛᱟᱦᱮᱸ ᱠᱟᱱᱟ, ᱤᱱᱟᱹᱛᱮ ᱟᱫᱚ ᱞᱚᱜᱚᱱ ᱫᱷᱟᱨᱟ ᱫᱚ ᱵᱟᱝ ᱦᱮᱡ ᱦᱩᱭ ᱞᱮᱱᱟ᱾ ᱚᱲᱟᱜ ᱠᱚᱨᱮ ᱦᱩᱲᱩ ᱫᱟᱞ ᱠᱚ ᱦᱩᱭᱩᱜ ᱠᱟᱱᱟ ᱛᱚ, ᱤᱱᱟᱹᱛᱮ ᱞᱚᱜᱚᱱ ᱫᱚ ᱵᱟᱝ ᱦᱮᱡ ᱦᱩᱭ ᱞᱮᱱᱟ, ᱫᱮᱨᱤ ᱠᱟᱛᱮ ᱜᱮ ᱦᱮᱡ ᱦᱩᱭᱮᱱᱟ᱾ ᱤᱧᱟᱹᱜ ᱛᱟᱭᱚᱢ ᱨᱮ ᱡᱟᱦᱟᱸ ᱢᱟᱱᱮ ᱰᱟᱹᱦᱤ ᱯᱮ ᱧᱮᱧᱟᱢᱮᱫᱼᱟ ᱥᱮ ᱱᱚᱣᱟ ᱯᱷᱟᱸᱠᱟ ᱜᱮᱯᱮ ᱧᱮᱧᱟᱢᱮᱫᱼᱟ, ᱱᱚᱰᱮ ᱫᱚ ᱰᱟᱹᱝᱨᱤ ᱢᱮᱨᱚᱢ ᱠᱚᱠᱚ ᱦᱟᱴ ᱠᱚ ᱛᱟᱦᱮᱱᱟ᱾ ᱟᱫᱚ ᱰᱟᱹᱝᱨᱤ ᱢᱮᱨᱚᱢ ᱠᱚᱫᱚ ᱱᱤᱛᱚᱜ ᱫᱚ ᱡᱚᱛᱚ ᱠᱚ ᱨᱟᱠᱟᱵ ᱤᱫᱤ ᱪᱟᱵᱟ ᱟᱠᱟᱫ ᱠᱚᱣᱟ, ᱥᱮᱛᱟᱜ ᱵᱮᱲᱟ ᱠᱚᱜᱮ ᱩᱱᱠᱩ ᱫᱚᱠᱚ ᱦᱟᱴ ᱠᱚᱣᱟ᱾ ᱟᱨ ᱧᱮᱞ ᱯᱮ ᱛᱟᱵᱚᱱ ᱱᱚᱰᱮ ᱤᱧᱟᱹᱜ ᱛᱟᱭᱚᱢ ᱨᱮ ᱪᱮᱫ ᱞᱮᱠᱟ ᱯᱷᱩᱪᱠᱟᱹ ᱠᱚ ᱡᱚᱢᱮᱫᱼᱟ ᱤᱧᱟᱹᱜ ᱛᱟᱭᱚᱢ ᱨᱮ᱾ ᱩᱱᱠᱩ ᱠᱚ ᱧᱮᱞ ᱵᱟᱲᱟ ᱠᱟᱛᱮ ᱤᱧᱦᱚᱸ ᱯᱷᱩᱪᱠᱟᱹ ᱡᱚᱢ ᱥᱟᱱᱟᱧ ᱠᱟᱱᱟ, ᱢᱮᱱᱠᱷᱟᱱ ᱯᱷᱩᱪᱠᱟᱹ ᱫᱚ ᱵᱟᱹᱧ ᱡᱚᱢ ᱛᱟᱵᱚᱱᱟ᱾ ᱯᱷᱩᱪᱠᱟᱹ ᱡᱚᱢ ᱞᱮᱠᱷᱟᱱ ᱜᱮ ᱞᱟᱡ ᱠᱚ ᱟᱹᱰᱤ ᱡᱳᱨ ᱵᱟᱹᱲᱤᱡᱚᱜ ᱛᱤᱧᱟᱹ, ᱪᱮᱫ ᱤᱧ ᱢᱮᱛᱟ ᱯᱮᱭᱟ, ᱞᱟᱡ ᱠᱚ ᱦᱩᱰ ᱦᱟᱴ ᱥᱟᱰᱮ ᱛᱤᱧᱟᱹ, ᱪᱮᱫ ᱨᱤᱢᱤᱞ ᱞᱮᱠᱟ᱾ ᱟᱫᱚ ᱤᱱᱟᱹᱛᱮ ᱤᱧ ᱫᱚ ᱯᱷᱩᱪᱠᱟᱹ ᱫᱚ ᱵᱟᱹᱧ ᱡᱚᱢ ᱛᱟᱵᱚᱱᱟ᱾ ᱟᱨ ᱦᱟᱴ ᱤᱧ ᱫᱮᱠᱷᱟᱣ ᱟᱯᱮ ᱠᱟᱱ ᱛᱟᱵᱚᱱᱟ, ᱞᱟᱦᱟ ᱥᱮᱱᱟᱜ ᱧᱮᱞ ᱛᱟᱵᱚᱱ ᱯᱮ ᱯᱟᱲᱮ᱾ ᱦᱟᱴ ᱨᱮᱭᱟᱜ ᱱᱟᱡᱟᱨᱟ ᱯᱮ ᱧᱮᱞ ᱫᱟᱲᱮᱭᱟᱜ ᱠᱟᱱᱟ ᱱᱚᱜᱼᱚ ᱱᱚᱝᱠᱟ᱾ ᱟᱨ ᱟᱥᱚᱞ ᱦᱟᱴ ᱫᱚ ᱦᱩᱭᱩᱜ ᱠᱟᱱᱟ ᱦᱟᱱᱮ ᱦᱟᱱᱛᱮ ᱨᱮ, ᱦᱟᱱᱮ ᱵᱷᱤᱛᱤᱨ ᱥᱮᱫ ᱨᱮ ᱟᱥᱚᱞ ᱦᱟᱴ ᱫᱚ ᱦᱩᱭᱩᱜ ᱠᱟᱱᱟ᱾ ᱟᱫᱚ ᱚᱱᱛᱮ ᱫᱚ ᱵᱟᱹᱧ ᱥᱮᱱᱚᱜ ᱠᱟᱱᱟ, ᱤᱧ ᱫᱚ ᱜᱟᱹᱰᱤᱧ ᱦᱚᱨᱚ ᱟᱠᱟᱫ ᱛᱟᱵᱚᱱᱟ ᱥᱮ, ᱜᱟᱹᱰᱤᱧ ᱦᱚᱨᱚ ᱟᱠᱟᱫᱼᱟ᱾ ᱟᱨ ᱵᱟᱹᱦᱩᱣᱟᱜ ᱡᱩᱛᱟᱹ ᱛᱚᱯᱟᱜ ᱞᱮᱱ ᱛᱟᱦᱮᱱᱟ, ᱚᱱᱟᱛᱮ ᱵᱟᱨᱭᱟ ᱯᱷᱤᱛᱟᱹᱧ ᱦᱟᱛᱟᱣ ᱟᱠᱟᱫᱼᱟ᱾ ᱱᱚᱜᱼᱚᱭ ᱵᱟᱹᱦᱩᱣᱟᱜ ᱡᱩᱛᱟᱹ ᱵᱟᱠᱷᱨᱟ ᱱᱚᱣᱟ ᱵᱟᱨᱭᱟ ᱯᱷᱤᱛᱟᱹ ᱟᱹᱰᱤ ᱢᱟᱱᱮ ᱪᱚᱲᱟ ᱨᱮᱴ ᱠᱚ ᱦᱟᱛᱟᱣ ᱠᱮᱫᱼᱟ, 30 ᱴᱟᱠᱟ, ᱢᱟᱱᱮ 15 ᱴᱟᱠᱟ ᱠᱟᱛᱮ ᱯᱤᱥ ᱠᱚ ᱦᱟᱛᱟᱣ ᱟᱠᱟᱫᱼᱟ ᱱᱚᱣᱟ ᱡᱩᱛᱟᱹ᱾ ᱟᱫᱚ ᱚᱲᱟᱜ ᱨᱮ ᱪᱟᱞᱟᱣ ᱠᱟᱛᱮ ᱦᱟᱸᱜ ᱠᱷᱟᱱ ᱤᱧ ᱜᱤᱧ ᱞᱟᱜᱟᱣᱟ, ᱦᱮᱸ᱾ ᱟᱫᱚ ᱱᱚᱜᱼᱚ ᱱᱚᱣᱟ ᱯᱷᱤᱛᱟᱹ ᱫᱚ ᱛᱟᱵᱚᱱ ᱱᱚᱜᱼᱚ ᱱᱚᱰᱮᱧ ᱫᱚᱦᱚ ᱠᱟᱫᱟ, ᱵᱟᱝ ᱧᱩᱨᱩᱜᱼᱟ᱾ ᱚᱲᱟᱜ ᱨᱮ ᱪᱟᱞᱟᱣ ᱠᱟᱛᱮ ᱵᱟᱹᱦᱩᱣᱟᱜ ᱡᱩᱛᱟᱹ ᱨᱮᱵᱚᱱ ᱯᱷᱤᱴᱟ ᱱᱚᱣᱟ ᱯᱷᱤᱛᱟᱹ᱾ ᱟᱨ ᱟᱭᱳ ᱛᱟᱹᱠᱤᱱ ᱦᱚᱸ ᱥᱚᱵᱽᱡᱤ ᱦᱟᱛᱟᱣ ᱠᱤᱱ ᱪᱟᱞᱟᱣ ᱠᱟᱱᱟ, ᱞᱚᱜᱚᱱ ᱞᱚᱜᱚᱱ ᱵᱟᱹᱠᱤᱱ ᱦᱮᱡ ᱦᱚᱫᱚᱜ ᱠᱟᱱᱟ᱾ ᱱᱟ ᱤᱧ ᱜᱮ ᱜᱟᱹᱰᱤ ᱞᱟᱜᱟ ᱤᱫᱤ ᱦᱩᱭᱩᱜ ᱛᱤᱧᱟ ᱞᱟᱦᱟ ᱨᱮᱫᱚ ᱦᱟᱸᱜ ᱠᱷᱟᱱ, ᱟᱹᱰᱤ ᱥᱚᱠᱛᱚ ᱨᱮᱭᱟᱲᱤᱧᱟ᱾ ᱟᱨ ᱜᱟᱹᱰᱤ ᱞᱟᱜᱟ ᱥᱚᱢᱚᱭ ᱱᱚᱝᱠᱟ ᱨᱮᱭᱟᱲ ᱠᱟᱱ ᱫᱚ ᱪᱮᱫ ᱤᱧ ᱢᱮᱛᱟ ᱯᱮᱭᱟ, ᱜᱟᱹᱰᱤ ᱠᱷᱚᱱᱟᱜ ᱢᱟᱱᱮ ᱫᱚᱱ ᱟᱬᱜᱚ ᱜᱮ ᱥᱟᱱᱟ ᱯᱮᱭᱟ᱾ ᱟᱨ ᱚᱱᱟ ᱢᱟ ᱦᱩᱭᱮᱱᱟ ᱟᱨ ᱨᱮᱭᱟᱲ ᱨᱮᱱᱟᱜ ᱨᱟᱵᱟᱝ ᱨᱮᱭᱟᱜ ᱠᱟᱛᱷᱟ᱾ ᱟᱨ ᱢᱮᱫ ᱨᱮ ᱱᱚᱝᱠᱟ ᱯᱚᱠᱟ ᱠᱚ ᱵᱚᱞᱚᱱ ᱠᱟᱱᱟ ᱤᱧᱟᱹᱜ ᱢᱮᱫ ᱠᱚᱨᱮ, ᱪᱮᱫ ᱤᱧ ᱞᱟᱹᱭ ᱟᱯᱮᱭᱟ, ᱢᱟᱱᱮ ᱤᱧᱟᱹᱜ ᱢᱮᱫ ᱨᱮᱜᱮ ᱥᱩᱫᱷᱩ ᱯᱚᱠᱟ ᱠᱚ ᱵᱚᱞᱚᱱ ᱠᱟᱱᱟ, ᱟᱹᱰᱤ ᱵᱟᱝ ᱴᱷᱤᱠ ᱢᱟᱱᱮᱧ ᱵᱩᱡᱷᱟᱹᱣᱮᱫᱼᱟ, ᱥᱩᱫᱷᱩ ᱢᱮᱫ ᱨᱮᱜᱮ ᱯᱚᱠᱟ ᱠᱚ ᱵᱚᱞᱚᱱ ᱠᱟᱱᱟ᱾ ᱤᱧ ᱟᱬᱜᱚᱭᱟ ᱱᱤᱛᱚᱜ ᱫᱚ ᱚᱱᱟ ᱠᱟᱹᱪ ᱟᱬᱜᱚ ᱠᱟᱛᱮ ᱜᱟᱹᱰᱤᱧ ᱞᱟᱜᱟᱭᱟ᱾ ᱱᱤᱛᱚᱜ ᱫᱚ ᱱᱚᱜᱼᱚ ᱱᱚᱝᱠᱟ ᱠᱟᱹᱪ ᱛᱟᱵᱚ, ᱱᱚᱝᱠᱟ ᱠᱟᱹᱪ ᱟᱬᱜᱚ ᱠᱟᱛᱮᱧ ᱞᱟᱜᱟᱣᱟ, ᱜᱟᱹᱰᱤᱧ ᱞᱟᱜᱟᱭᱟ᱾ ᱟᱨ ᱵᱟᱝᱠᱷᱟᱱ ᱱᱚᱝᱠᱟ ᱯᱚᱠᱟ ᱠᱚ ᱵᱚᱞᱚᱱ ᱠᱟᱱᱟ ᱢᱮᱫ ᱨᱮ, ᱪᱮᱫ ᱤᱧ ᱢᱮᱛᱟ ᱯᱮ ᱠᱟᱱᱟ, ᱚᱲᱟᱜ ᱨᱮ ᱪᱟᱞᱟᱣ ᱠᱟᱛᱮ ᱢᱟᱱᱮ ᱢᱮᱫ ᱨᱮᱱᱟᱜ ᱰᱨᱚᱯ ᱞᱟᱜᱟᱣ ᱦᱩᱭᱩᱜ ᱛᱤᱧᱟᱹ, ᱟᱹᱰᱤ ᱡᱳᱨ ᱡᱚᱞᱟᱜ ᱠᱟᱱ ᱛᱤᱧ ᱛᱟᱦᱮᱱᱟ ᱢᱮᱫ ᱠᱚ ᱦᱟᱸᱜ᱾ ᱱᱚᱜᱼᱚᱭ ᱛᱚᱨᱟ ᱡᱟᱦᱟᱸ ᱯᱮ ᱧᱮᱞ ᱧᱟᱢᱮᱫ ᱛᱟᱵᱚᱱᱟ ᱥᱮ, ᱱᱚᱣᱟ ᱫᱚ ᱦᱚᱨ ᱥᱟᱭᱤᱰ ᱥᱟᱭᱤᱰ ᱛᱮᱠᱚ ᱢᱟᱱᱮ ᱦᱟᱴ ᱠᱚ ᱵᱟᱹᱭᱥᱟᱹᱣ ᱠᱟᱜᱼᱟ, ᱦᱚᱨ ᱥᱟᱭᱤᱰ ᱥᱟᱭᱤᱰ ᱛᱮ᱾ ᱢᱮᱱᱠᱷᱟᱱ ᱟᱥᱚᱞ ᱦᱟᱴ ᱫᱚ ᱦᱩᱭᱩᱜ ᱠᱟᱱ ᱛᱟᱵᱚᱱᱟ ᱦᱟᱱᱟ ᱦᱟᱱᱛᱮ ᱨᱮ, ᱵᱷᱤᱛᱤᱨ ᱥᱮᱫ ᱨᱮ᱾ ᱚᱱᱟ ᱵᱷᱤᱛᱤᱨ ᱥᱮᱫ ᱨᱮ ᱟᱥᱚᱞ ᱦᱟᱴ ᱫᱚ ᱦᱩᱭᱩᱜ ᱠᱟᱱᱟ᱾ ᱚᱱᱛᱮ ᱨᱮ ᱢᱟᱱᱮ ᱥᱟᱭᱟ ᱥᱟᱹᱲᱤ ᱡᱩᱛᱟᱹ ᱡᱟᱢᱟ ᱡᱟ ᱯᱮ ᱠᱤᱨᱤᱧᱟ, ᱚᱱᱟ ᱛᱟᱦᱟᱸ ᱜᱮᱯᱮ ᱧᱟᱢᱟ᱾ ᱢᱟᱱᱮ ᱵᱟᱝ ᱯᱮ ᱧᱟᱢᱟ ᱚᱱᱠᱟᱱᱟᱜ ᱫᱚ ᱪᱮᱫ ᱦᱚᱸ ᱵᱟᱝ ᱧᱟᱢᱚᱜ ᱠᱟᱱᱟ ᱟᱞᱮᱭᱟᱜ ᱱᱚᱣᱟ ᱦᱟᱴ ᱨᱮ᱾ ᱡᱚᱛᱚᱢ ᱠᱤᱪᱷᱩ ᱜᱮ ᱧᱟᱢᱚᱜ ᱠᱟᱱᱟ, ᱰᱟᱝᱨᱤ ᱢᱮᱨᱚᱢ ᱠᱷᱚᱱᱟᱜ ᱢᱟᱱᱮ ᱜᱟᱹᱭ ᱠᱟᱰᱟ ᱫᱷᱟᱹᱵᱤᱡ ᱧᱟᱢᱚᱜᱼᱟ᱾ ᱟᱨ ᱪᱮᱫ ᱠᱚ ᱞᱟᱹᱭᱟ, ᱪᱮᱫ ᱜᱮᱯᱮ ᱞᱟᱹᱭᱟ ᱚᱱᱟ ᱜᱮ ᱧᱟᱢᱚᱜᱼᱟ᱾ ᱚᱲᱟᱜ ᱥᱚᱝᱥᱟᱨ ᱨᱮᱭᱟᱜ ᱡᱟ ᱡᱟᱵᱚᱛᱤ ᱢᱟᱱᱮ ᱡᱤᱱᱤᱥ ᱯᱚᱛᱨᱚ ᱡᱚᱛᱚ ᱜᱮ ᱠᱤᱨᱤᱧ ᱛᱮ ᱧᱟᱢᱚᱜᱼᱟ᱾ ᱟᱫᱚ ᱤᱱᱟᱹᱛᱮ ᱦᱟᱴ ᱞᱮ ᱦᱮᱡ ᱟᱠᱟᱱᱟ᱾ ᱛᱮᱦᱮᱧ ᱫᱚ ᱟᱞᱮ ᱫᱚ ᱥᱚᱵᱽᱡᱤ ᱠᱤᱨᱤᱧ ᱞᱮ ᱦᱮᱡ ᱟᱠᱟᱱᱟ᱾ ᱥᱮᱛᱟᱜ ᱤᱧ ᱦᱮᱡ ᱞᱮᱱᱠᱷᱟᱱ ᱯᱟᱞᱮᱱ ᱰᱟᱹᱝᱨᱤ ᱠᱚᱧ ᱫᱮᱠᱷᱟᱣ ᱠᱮᱯᱮᱭᱟ, ᱮᱠᱫᱚᱢ ᱟᱹᱰᱤ ᱡᱳᱨ ᱰᱟᱹᱝᱨᱤ ᱠᱚ ᱟᱹᱜᱩ ᱠᱚᱣᱟ᱾ ᱤᱧᱟᱹᱜ ᱛᱟᱭᱚᱢ ᱨᱮᱱᱟᱜ ᱡᱟᱦᱟᱸ ᱰᱟᱹᱦᱤ ᱯᱮ ᱧᱮᱞ ᱧᱟᱢᱮᱫᱼᱟ, ᱱᱚᱣᱟ ᱰᱟᱹᱦᱤ ᱨᱮ ᱯᱮᱨᱮᱡ ᱯᱮᱨᱮᱡ ᱰᱟᱹᱝᱨᱤ ᱠᱚ ᱟᱹᱜᱩ ᱠᱟᱠᱚᱣᱟ ᱟᱨ ᱢᱮᱨᱚᱢ ᱠᱚ᱾ ᱟᱹᱰᱤ ᱜᱟᱱ ᱦᱩᱭᱮᱱᱟ, ᱚᱱᱟ ᱫᱩᱲᱩᱵ ᱫᱩᱲᱩᱵ ᱛᱮ ᱞᱟᱸᱜᱟ ᱪᱟᱵᱟᱭᱮᱱᱟ, ᱟᱹᱰᱤ ᱜᱷᱟᱹᱲᱤᱡ ᱦᱩᱭᱮᱱᱟ, ᱮᱠᱷᱚᱱ ᱟᱭᱳ ᱛᱟᱹᱠᱤᱱ ᱵᱟᱹᱠᱤᱱ ᱦᱤᱡᱩᱜ ᱠᱟᱱᱟ᱾ ᱢᱟᱱᱮ ᱪᱮᱫ ᱠᱚᱪᱚ ᱠᱤᱱ ᱵᱟᱡᱟᱨᱮᱜᱼᱟ ᱱᱩᱱᱟᱹᱜ ᱫᱚ᱾ ᱟᱨ ᱤᱧᱟᱹᱜ ᱛᱟᱭᱚᱢ ᱨᱮᱯᱮ ᱧᱮᱞ ᱫᱟᱲᱮᱭᱟᱭ ᱠᱟᱱᱟ, ᱡᱮ ᱪᱟᱸᱫᱳᱭ ᱨᱟᱠᱟᱵ ᱟᱠᱟᱱᱟ᱾ ᱤᱧ ᱫᱚ ᱵᱟᱹᱧ ᱵᱟᱲᱟᱭ ᱟᱠᱟᱫᱮ ᱛᱟᱦᱮᱱᱟ, ᱟᱫᱚ ᱠᱮᱢᱨᱟ ᱨᱮᱜᱮ ᱧᱮᱞ ᱠᱟᱛᱮᱧ ᱴᱷᱤᱠᱟᱹ ᱠᱮᱫᱮᱭᱟ, ᱦᱟᱹᱱᱤ ᱛᱟᱨᱟ ᱤᱧᱟᱹᱜ ᱛᱟᱭᱚᱢ ᱨᱮ ᱪᱟᱸᱫᱳᱭ ᱨᱟᱠᱟᱵ ᱟᱠᱟᱱᱟ ᱢᱮᱱᱛᱮ᱾ ᱟᱞᱮ ᱱᱚᱰᱮᱱᱟᱜ ᱦᱟᱴ ᱫᱚ ᱛᱟᱵᱚ ᱱᱚᱝᱠᱟ ᱦᱩᱭᱩᱜᱼᱟ, ᱢᱟᱱᱮ ᱥᱮᱛᱟᱜ ᱢᱟᱱᱮ ᱵᱷᱳᱨ ᱠᱷᱚᱱᱟᱜ ᱮᱦᱚᱵ ᱟᱠᱟᱱᱟ᱾ ᱪᱮᱫ ᱤᱧ ᱞᱟᱹᱭ ᱟᱯᱮᱭᱟ, ᱥᱮᱛᱟᱜ ᱵᱷᱳᱨ ᱠᱷᱚᱱᱟᱜ ᱮᱦᱚᱵ ᱟᱠᱟᱱᱟ, ᱱᱚᱜᱼᱚᱭ ᱱᱤᱛᱚᱜ ᱟᱹᱭᱩᱵᱚᱜ ᱠᱟᱱ ᱨᱮᱦᱚᱸ ᱦᱟᱴ ᱫᱚ ᱵᱟᱝ ᱪᱟᱵᱟᱜ ᱠᱟᱱᱟ, ᱢᱟᱱᱮ ᱟᱹᱭᱩᱵ 8ᱴᱟ ᱫᱷᱟᱹᱵᱤᱡ ᱦᱟᱴ ᱦᱩᱭᱩᱜᱼᱟ᱾ ᱟᱫᱚ ᱢᱟ ᱟᱯᱮ ᱜᱮ ᱞᱟᱹᱭ ᱯᱮ, ᱚᱠᱟ ᱞᱮᱠᱟᱱᱟᱜ ᱱᱚᱣᱟ ᱦᱟᱴ ᱫᱚ ᱢᱟᱥᱮ? ᱟᱯᱮ ᱚᱱᱛᱮ ᱚᱱᱠᱟ ᱞᱮᱠᱟ ᱦᱩᱭᱩᱜ ᱜᱮᱭᱟ ᱥᱮ ᱵᱟᱝ, ᱠᱚᱢᱮᱱᱴ ᱠᱟᱛᱮ ᱞᱟᱹᱭ ᱛᱟᱵᱚᱱ ᱯᱮ᱾ ᱟᱨ ᱥᱟᱱᱛᱟᱲᱟᱜ ᱠᱚ ᱢᱤᱫ ᱦᱟᱴ ᱦᱩᱭᱩᱜ ᱠᱟᱱᱟ, ᱦᱟᱺᱰᱤ ᱯᱟᱹᱣᱨᱟᱹ, ᱦᱮᱸ, ᱦᱟᱱᱟ ᱦᱟᱱᱛᱮ ᱨᱮ ᱚᱸᱰᱮ ᱦᱚᱸᱞᱮ ᱪᱟᱞᱟᱣ ᱞᱮᱱ ᱛᱟᱦᱮᱱᱟ᱾ ᱚᱸᱰᱮ ᱠᱷᱚᱱ ᱫᱚ ᱟᱫᱚ ᱡᱤᱞ ᱞᱮ ᱠᱤᱨᱤᱧ ᱟᱹᱜᱩ ᱠᱟᱜᱼᱟ ᱱᱟᱜ, ᱥᱩᱠᱨᱤ ᱡᱤᱞ 1 ᱠᱤᱞᱳ᱾ ᱟᱨ ᱦᱟᱴ ᱠᱟᱱ ᱛᱟᱵᱚᱱᱟ ᱵᱟᱠᱷᱨᱟ, ᱟᱫᱚ ᱡᱤᱞ ᱠᱚ ᱵᱟᱢ ᱡᱚᱢ ᱞᱮᱠᱷᱟᱱ ᱪᱤᱠᱟᱹ ᱞᱮᱠᱟᱛᱮ ᱜᱟᱱᱚᱜᱼᱟ? ᱚᱲᱟᱜ ᱠᱚᱨᱮ ᱦᱚᱸ ᱠᱩᱴᱷᱤᱱ ᱡᱳᱨ ᱦᱩᱲᱩ ᱤᱨ, ᱦᱩᱲᱩ ᱛᱚᱞ, ᱦᱩᱲᱩ ᱜᱮᱢᱮᱨ, ᱦᱩᱲᱩ ᱫᱟᱞ ᱠᱟᱹᱢᱤ ᱮᱦᱚᱵ ᱟᱠᱟᱱᱟ ᱥᱮ᱾ ᱟᱫᱚ ᱤᱱᱟᱹᱛᱮ ᱛᱮᱦᱮᱧ ᱫᱚ ᱥᱩᱠᱨᱤ ᱡᱤᱞ ᱞᱮ ᱠᱤᱨᱤᱧ ᱤᱫᱤᱭᱮᱫᱼᱟ ᱦᱟᱸᱜ ᱠᱷᱟᱱ ᱦᱟᱴ ᱠᱷᱚᱱᱟᱜ ᱜᱮ᱾ ᱟᱨ ᱪᱚᱞᱚ ᱦᱟᱸᱜ ᱠᱷᱟᱱ ᱚᱲᱟᱜ ᱨᱮ ᱪᱟᱞᱟᱣ ᱠᱟᱛᱮ ᱩᱫᱩᱜ ᱟᱯᱮ ᱛᱟᱵᱚᱱᱟ ᱦᱟᱸᱜ ᱠᱷᱟᱱ ᱚᱠᱟ ᱞᱮᱠᱟ ᱵᱟᱹᱦᱩ ᱩᱛᱩᱭᱮᱫᱼᱟ ᱦᱟᱸᱜ ᱠᱷᱟᱱ, ᱦᱳᱭ ᱥᱮ᱾ ᱵᱷᱤᱰᱤᱭᱳ ᱢᱩᱪᱟᱹᱫ ᱫᱷᱟᱹᱵᱤᱡ ᱛᱮ ᱧᱮᱞ ᱛᱟᱵᱚᱱ ᱯᱮ᱾ ᱟᱨ ᱡᱟᱦᱟᱸᱭ ᱠᱚᱯᱮ ᱱᱟᱣᱟ ᱜᱮ ᱛᱟᱵᱚᱱᱟ ᱪᱮᱱᱮᱞ ᱨᱮ ᱵᱷᱤᱰᱤᱭᱳ ᱯᱮ ᱧᱮᱞᱮᱫᱼᱟ, ᱡᱟᱦᱟᱸᱭ ᱠᱚ ᱥᱟᱵᱥᱠᱨᱟᱭᱤᱵ ᱛᱟᱵᱚᱱ ᱯᱮ ᱭᱟᱨ, ᱪᱮᱫᱟᱜ ᱥᱮ ᱵᱟᱝ ᱟᱯᱮ ᱯᱮ ᱥᱟᱵᱥᱠᱨᱟᱭᱤᱵ ᱞᱮᱠᱷᱟᱱ ᱥᱮ ᱤᱧ ᱵᱷᱤᱰᱤᱭᱳ ᱵᱮᱱᱟᱣ ᱥᱟᱱᱟᱧᱟ᱾ ᱟᱨ ᱡᱩᱫᱤ ᱵᱟᱯᱮ ᱥᱟᱵᱥᱠᱨᱟᱭᱤᱵᱟ, ᱪᱮᱫ ᱤᱧ ᱢᱮᱛᱟ ᱯᱮᱭᱟ, ᱢᱟᱱᱮ ᱩᱱᱟᱹᱜ ᱵᱟᱹᱲᱤᱡ ᱤᱧ ᱵᱩᱡᱷᱟᱹᱣᱟ, ᱢᱚᱱᱮ ᱦᱩᱭᱩᱜ ᱠᱟᱱᱟ ᱤᱧᱟᱹᱜ ᱤᱭᱩᱴᱩᱵᱽ ᱨᱮ ᱤᱧᱟᱹᱜ ᱚᱥᱛᱤᱛᱛᱚ ᱜᱮ ᱵᱟᱹᱱᱩᱜᱼᱟ᱾ ᱢᱤᱫᱴᱮᱱ ᱠᱟᱛᱷᱟ ᱟᱯᱮ ᱥᱟᱶ ᱞᱟᱹᱭ ᱥᱟᱱᱟᱧ ᱠᱟᱱᱟ, ᱱᱚᱜᱼᱚᱭ ᱤᱧ ᱱᱚᱰᱮ ᱫᱩᱲᱩᱵ ᱠᱟᱛᱮ ᱱᱚᱜᱼᱚ ᱱᱚᱝᱠᱟ ᱵᱷᱤᱰᱤᱭᱳᱧ ᱵᱮᱱᱟᱣ ᱮᱫᱟ ᱟᱯᱮ ᱵᱟᱠᱷᱨᱟ, ᱦᱚᱲ ᱠᱚ ᱡᱟ ᱠᱚ ᱠᱚᱭᱚᱜ ᱟᱹᱧ ᱠᱟᱱᱟ, ᱟᱨ ᱢᱤᱫᱴᱮᱱ ᱦᱚᱲ ᱢᱟ ᱢᱟᱱᱮ ᱪᱮᱫ ᱤᱧ ᱞᱟᱹᱭ ᱟᱯᱮᱭᱟ, ᱢᱟᱱᱮ ᱚᱠᱚᱭ ᱛᱤᱥ ᱦᱚᱸ ᱡᱮᱱᱚ ᱢᱳᱵᱟᱭᱤᱞ ᱛᱮ ᱨᱚᱲ ᱵᱟᱭ ᱧᱮᱞ ᱟᱠᱟᱫ ᱠᱚ ᱞᱮᱠᱟ᱾ ᱦᱮᱸ, ᱢᱟᱱᱮ ᱮᱢᱚᱱᱮ ᱠᱚᱭᱚᱜ ᱤᱧ ᱠᱟᱱᱟ, ᱢᱟᱱᱮ ᱤᱧ ᱫᱚ ᱡᱮᱱᱚ ᱢᱚᱝᱜᱚᱞ ᱜᱨᱚᱦᱚ ᱠᱷᱚᱱᱟᱜ ᱡᱟᱹᱱᱤᱡ ᱤᱧ ᱟᱬᱜᱚ ᱦᱮᱡ ᱟᱠᱟᱱᱟ᱾ ᱢᱟᱱᱮ ᱪᱮᱫ ᱤᱧ ᱞᱟᱹᱭ ᱟᱯᱮ ᱠᱟᱱᱟ, ᱢᱟᱱᱮ ᱪᱮᱫ ᱤᱧ ᱞᱟᱹᱭ ᱟᱯᱮᱭᱟ, ᱵᱞᱚᱜ ᱵᱟᱞᱟ, ᱵᱞᱚᱜᱟᱨ ᱠᱚᱫᱚ ᱱᱚᱝᱠᱟ ᱢᱟᱱᱮ ᱠᱚ ᱠᱚᱭᱚᱜ ᱠᱚᱣᱟ ᱦᱚᱲ, ᱯᱟᱵᱽᱞᱤᱠ ᱯᱞᱮᱥ ᱛᱮ ᱡᱩᱫᱤ ᱟᱯᱮ ᱡᱟᱦᱟᱸ ᱛᱤᱥ ᱵᱞᱚᱜ ᱯᱮ ᱵᱮᱱᱟᱣᱟ, ᱛᱚᱠᱷᱚᱱ ᱯᱮ ᱵᱩᱡᱷᱟᱹᱣ ᱫᱟᱲᱮᱭᱟᱜᱼᱟ ᱱᱚᱜᱼᱚ ᱱᱚᱝᱠᱟᱱᱟᱜ ᱢᱟᱱᱮ ᱥᱤᱪᱩᱭᱮᱥᱚᱱ ᱴᱟᱜ ᱚᱠᱟ ᱞᱮᱠᱟ ᱤᱧ ᱵᱩᱡᱷᱟᱹᱣᱟ᱾ ᱦᱚᱲ ᱠᱚ ᱡᱟ ᱠᱚ ᱠᱚᱭᱚᱜ ᱟᱹᱧ ᱠᱟᱱᱟ ᱥᱮ, ᱫᱮᱠᱷᱤ ᱤᱧᱟᱹᱜ ᱛᱟᱭᱚᱢ ᱨᱮ ᱢᱤᱫᱴᱮᱱ ᱦᱚᱲᱮ ᱯᱟᱨᱚᱢᱚᱜ ᱠᱟᱱᱟ, ᱧᱮᱞᱮ ᱛᱟᱵᱚᱱ ᱯᱮ ᱩᱱᱤ ᱪᱮᱫ ᱞᱮᱠᱟᱭ ᱠᱚᱭᱚᱜ ᱤᱧ ᱠᱟᱱᱟ ᱥᱮ ᱵᱟᱝ᱾ ᱫᱮᱠᱷᱤ, ᱫᱮᱠᱷᱤ, ᱠᱚᱭᱚᱜ ᱤᱧ ᱠᱟᱱᱟ ᱥᱮ ᱵᱟᱝ? ᱚᱦᱚᱸ, ᱱᱩᱭ ᱫᱚ ᱵᱟᱭ ᱠᱚᱭᱚᱜ ᱤᱧ ᱠᱟᱱᱟ, ᱵᱮᱥᱛᱚ ᱧᱚᱜ ᱜᱮᱭᱟᱭ᱾ ᱤᱧ ᱫᱚ ᱢᱤᱫ ᱥᱟᱭᱤᱰ ᱨᱤᱧ ᱫᱩᱲᱩᱵ ᱟᱠᱟᱱ ᱛᱮ ᱟᱯᱮ ᱠᱚ ᱥᱟᱝ ᱤᱧ ᱨᱚᱯᱚᱲ ᱠᱟᱱᱟ, ᱟᱨ ᱟᱭᱳ ᱛᱟᱹᱠᱤᱱ ᱫᱚ ᱥᱚᱵᱽᱡᱤ ᱠᱤᱱ ᱦᱟᱛᱟᱣ ᱮᱫᱟ᱾ ᱟᱨ ᱢᱟᱱᱮ ᱵᱞᱚᱜ ᱤᱧ ᱵᱮᱱᱟᱣᱟ ᱥᱮ, ᱦᱚᱲ ᱠᱚ ᱡᱟ ᱠᱚ ᱠᱚᱭᱚᱜ ᱤᱧ ᱠᱟᱱᱟ, ᱢᱟᱱᱮ ᱪᱮᱫ ᱤᱧ ᱞᱟᱹᱭ ᱟᱯᱮᱭᱟ, ᱤᱧ ᱦᱚᱸ ᱞᱟᱡᱟᱣ ᱜᱤᱧ ᱵᱩᱡᱷᱟᱹᱣᱮᱫᱼᱟ᱾ ᱢᱟᱱᱮ ᱱᱚᱝᱠᱟ ᱞᱟᱡᱟᱣ ᱤᱧ ᱵᱩᱡᱷᱟᱹᱣᱮᱫᱼᱟ, ᱞᱟᱹᱭ ᱛᱮᱫᱚ ᱵᱟᱹᱧ ᱵᱩᱡᱷᱟᱹᱣ ᱦᱚᱪᱚ ᱫᱟᱲᱮᱭᱟᱯᱮᱭᱟ᱾ ᱡᱩᱫᱤ ᱟᱯᱮ ᱦᱚᱸᱯᱮ ᱵᱞᱚᱜᱟᱨ ᱠᱟᱱᱟ, ᱦᱚᱲ ᱛᱟᱞᱟᱨᱮ ᱡᱟᱦᱟᱸ ᱛᱤᱥ ᱵᱞᱚᱜ ᱵᱮᱱᱟᱣ ᱯᱮ, ᱛᱟᱦᱚᱞᱮ ᱠᱷᱟᱱ ᱯᱮ ᱵᱩᱡᱷᱟᱹᱣ ᱫᱟᱲᱮᱭᱟᱜᱼᱟ᱾ ᱪᱚᱞᱚ ᱭᱟᱨ, ᱟᱨ ᱪᱮᱫ ᱤᱧ ᱢᱮᱛᱟ ᱯᱮᱭᱟ, ᱵᱟᱹᱦᱩ ᱵᱟᱠᱷᱨᱟ ᱮᱠᱷᱚᱱᱳ ᱞᱟᱹᱰᱩ ᱦᱚᱸ ᱟᱹᱣᱨᱤᱧ ᱦᱟᱛᱟᱣᱟ, ᱦᱮᱸ ᱥᱮ᱾ ᱟᱨ ᱵᱟᱹᱦᱩ ᱞᱟᱹᱰᱩ ᱦᱟᱛᱟᱣ ᱤᱫᱤ ᱞᱟᱹᱭ ᱠᱟᱣᱫᱤᱧᱟ, ᱦᱮᱸ ᱠᱷᱟᱱ ᱟᱫᱚ ᱪᱮᱫ ᱞᱟᱹᱰᱩᱧ ᱦᱟᱛᱟᱣ ᱤᱫᱤᱭᱟᱭᱟ, ᱚᱱᱟ ᱦᱚᱸ ᱵᱟᱹᱧ ᱴᱷᱤᱠ ᱴᱷᱟᱠ ᱫᱟᱲᱮᱭᱟᱜ ᱠᱟᱱᱟ᱾ ᱢᱟᱱᱮ ᱟᱞᱮ ᱱᱚᱰᱮᱱᱟᱜ ᱦᱟᱴ ᱥᱚᱛᱛᱤ ᱢᱟᱨᱤ, ᱢᱟᱱᱮ ᱟᱹᱭᱩᱵ 8ᱴᱟ ᱫᱷᱟᱹᱵᱤᱡ ᱦᱟᱴ ᱦᱩᱭᱩᱜᱼᱟ, ᱟᱨ ᱱᱤᱛᱚᱜ 5:30ᱴᱟ ᱜᱮ ᱵᱟᱡᱟᱜ ᱠᱟᱱᱟ᱾ ᱢᱟᱱᱮ ᱢᱚᱱᱮᱭᱮᱫᱼᱟ ᱠᱚ ᱮᱠᱷᱚᱱᱳ ᱵᱚᱦᱩ, ᱢᱟᱱᱮ ᱟᱹᱰᱤ ᱜᱷᱟᱹᱲᱤᱡ ᱦᱟᱴ ᱦᱩᱭᱩᱜᱼᱟ᱾ ᱟᱫᱚ ᱥᱟᱺᱜᱤᱧ ᱠᱚᱨᱮᱱ ᱢᱟᱱᱮ ᱵᱮᱵᱽᱥᱟᱭᱤ ᱠᱚᱫᱚ ᱠᱚ ᱫᱟᱹᱲ ᱪᱟᱵᱟ ᱠᱮᱫᱟ, ᱮᱠᱢᱟᱛᱨᱚ ᱥᱩᱨ ᱠᱚᱨᱮᱱ ᱵᱮᱵᱽᱥᱟᱭᱤ ᱠᱚᱫᱚ ᱫᱟᱹᱲ ᱨᱮᱭᱟᱜ ᱜᱮ ᱵᱟᱠᱚ ᱧᱩᱛᱩᱢᱟᱜ ᱠᱟᱱᱟ, ᱟᱨ ᱥᱚᱵᱽᱡᱤ ᱨᱮᱱᱟᱜ ᱫᱟᱢ ᱦᱚᱸ ᱵᱟᱠᱚ ᱠᱚᱢ ᱮᱫᱟ᱾ ᱛᱚ ᱭᱟᱨ ᱜᱟᱛᱮ ᱠᱚ, ᱧᱮᱞ ᱯᱮ ᱛᱟᱵᱚ, ᱛᱤᱱᱟᱹᱜ ᱧᱤᱫᱟᱹᱭᱮᱱᱟ, ᱮᱠᱷᱚᱱᱳ ᱦᱟᱴ ᱨᱮ ᱦᱚᱲ ᱢᱮᱱᱟᱜ ᱠᱚᱜᱮᱭᱟ, ᱮᱠᱷᱚᱱᱳ ᱥᱚᱵᱽᱡᱤ ᱵᱟᱞᱟ ᱠᱚᱦᱚᱸ ᱠᱚ ᱫᱩᱲᱩᱵ ᱟᱠᱟᱱ ᱜᱮᱭᱟ, ᱫᱟᱹᱲ ᱨᱮᱭᱟᱜ ᱜᱮ ᱵᱟᱠᱚ ᱧᱩᱛᱩᱢᱟᱜ ᱠᱟᱱᱟ᱾ ᱪᱮᱫ ᱤᱧ ᱢᱮᱛᱟ ᱯᱮᱭᱟ ᱭᱟᱨ, ᱟᱹᱭᱩᱵ ᱧᱤᱫᱟᱹ 8ᱴᱟ ᱫᱷᱟᱹᱵᱤᱡ ᱜᱟᱛᱮ ᱦᱟᱴ ᱦᱩᱭᱩᱜᱼᱟ ᱟᱞᱮ ᱱᱚᱰᱮ ᱫᱚ᱾ ᱦᱚᱲ ᱠᱚᱦᱚᱸ ᱠᱚ ᱦᱩᱭ ᱟᱠᱟᱱᱟ ᱟᱨ ᱥᱚᱵᱽᱡᱤ ᱵᱤᱠᱨᱮᱛᱟ ᱠᱚᱦᱚᱸ ᱠᱚ ᱦᱩᱭ ᱪᱟᱵᱟ ᱟᱠᱟᱱᱟ᱾ ᱮᱱᱛᱮ ᱡᱚᱛᱚᱢ ᱠᱤᱨᱤᱧ ᱟᱹᱠᱷᱨᱤᱧ ᱠᱟᱛᱮ ᱠᱚ ᱫᱟᱹᱲ ᱠᱮᱜᱼᱟ᱾ ᱮᱱᱛᱮ ᱱᱩᱜᱼᱩ ᱱᱩᱠᱩ ᱦᱚᱲ ᱠᱚᱫᱚ ᱧᱮᱞ ᱠᱚᱯᱮ, ᱠᱤᱨᱤᱧ ᱦᱚᱲ ᱦᱚᱸᱠᱚ ᱦᱩᱭ ᱟᱠᱟᱱᱟ ᱟᱨ ᱟᱹᱠᱷᱨᱤᱧ ᱦᱚᱲ ᱦᱚᱸᱠᱚ ᱦᱩᱭ ᱟᱠᱟᱱᱟ, ᱮᱠᱷᱚᱱᱳ ᱢᱮᱱᱟᱜ ᱠᱚᱜᱮᱭᱟ᱾ ᱟᱨ ᱛᱤᱱᱟᱹᱜ ᱧᱤᱫᱟᱹ ᱪᱟᱵᱟᱭᱮᱱᱟ᱾ ᱟᱨ ᱟᱭᱳ ᱛᱟᱹᱠᱤᱱ ᱵᱟᱝᱠᱤᱱ ᱦᱤᱡᱩᱜ ᱠᱟᱱ ᱛᱟᱦᱮᱱᱟ, ᱟᱫᱚ ᱤᱧ ᱜᱤᱧ ᱪᱟᱞᱟᱣ ᱮᱱ ᱛᱤᱧ ᱯᱟᱸᱡᱟ ᱟᱹᱜᱩ ᱠᱮᱫ ᱠᱤᱱᱟ᱾ ᱟᱨ ᱞᱟᱹᱰᱩ ᱵᱟᱹᱠᱤᱱ ᱠᱤᱨᱤᱧ ᱟᱠᱟᱫ ᱥᱮ, ᱟᱫᱚ ᱵᱟᱹᱦᱩ ᱵᱟᱠᱷᱨᱟ ᱞᱟᱹᱰᱩ ᱠᱤᱨᱤᱧ ᱦᱩᱭᱩᱜᱼᱟ᱾ ᱟᱫᱚ ᱛᱚ ᱭᱟᱨ ᱜᱟᱛᱮ ᱠᱚ, ᱪᱮᱫ ᱤᱧ ᱢᱮᱛᱟ ᱯᱮᱭᱟ, ᱱᱚᱝᱠᱟ ᱦᱟᱴ ᱨᱮ ᱵᱷᱮᱡᱟ ᱧᱤᱫᱟᱹ ᱵᱮᱲᱟ ᱦᱚᱸ, ᱡᱟᱦᱟᱸ ᱛᱮ ᱧᱤᱫᱟᱹ ᱵᱮᱲᱟ ᱦᱚᱸ ᱦᱟᱴ ᱦᱩᱭᱩᱜ ᱠᱟᱱᱟ, ᱱᱚᱜᱼᱚᱭ ᱧᱮᱞ ᱡᱚᱝᱚᱜ ᱠᱟᱱᱟ᱾ 10 ᱴᱟᱠᱟ ᱨᱮᱱᱟᱜ ᱵᱟᱹᱦᱩ ᱞᱟᱹᱜᱤᱫ ᱥᱩᱴᱤ ᱞᱟᱹᱰᱩᱧ ᱦᱟᱛᱟᱣ ᱠᱟᱜᱼᱟ, ᱯᱩᱭᱥᱟᱹ ᱠᱚᱦᱚᱸ ᱠᱚᱢ ᱜᱮᱭᱟ ᱥᱮ, ᱟᱫᱚ ᱤᱱᱟᱹᱛᱮ 10 ᱴᱟᱠᱟ ᱨᱮᱭᱟᱜ ᱜᱤᱧ ᱦᱟᱛᱟᱣ ᱠᱮᱜᱼᱟ᱾ ᱪᱚᱞᱚ ᱵᱚ ᱪᱟᱞᱟᱣ ᱞᱮᱱ ᱜᱮ ᱟᱫᱚ ᱚᱲᱟᱜ ᱥᱮᱫ, ᱦᱚᱲ ᱠᱚᱦᱚᱸ ᱵᱟᱠᱚ ᱫᱤᱥᱟᱹᱜ ᱠᱟᱱᱟ ᱵᱷᱤᱰᱤᱭᱳ ᱮᱫ ᱧᱮᱞ ᱠᱚ᱾ ᱯᱷᱟᱭᱱᱟᱞᱤ ᱜᱟᱛᱮ ᱠᱚ, ᱱᱤᱛᱚᱜ ᱫᱚ ᱚᱲᱟᱜ ᱞᱮ ᱥᱮᱱᱚᱜ ᱞᱟᱹᱜᱤᱫᱼᱟ᱾ ᱟᱨ ᱪᱮᱫ ᱤᱧ ᱞᱟᱹᱭ ᱟᱯᱮᱭᱟ, ᱟᱭᱳ ᱛᱟᱹᱠᱤᱱ ᱠᱤᱱ ᱞᱟᱦᱟᱭᱮᱱᱟ ᱦᱟᱱᱟ ᱦᱟᱱᱛᱮ᱾ ᱟᱨ ᱱᱚᱜᱼᱚᱭ ᱜᱟᱹᱰᱤᱧ ᱥᱴᱟᱨᱴ ᱠᱟᱫᱟ, ᱚᱲᱟᱜ ᱞᱮ ᱥᱮᱱᱚᱜ ᱞᱟᱹᱜᱤᱫ᱾ ᱟᱫᱚ ᱚᱲᱟᱜ ᱨᱮ ᱪᱟᱞᱟᱣ ᱠᱟᱛᱮ ᱵᱚᱱ ᱧᱟᱯᱟᱢᱟ ᱦᱟᱸᱜ ᱠᱷᱟᱱ᱾ ᱯᱷᱟᱭᱱᱟᱞᱤ ᱜᱟᱛᱮ ᱠᱚ, ᱚᱲᱟᱜ ᱥᱮᱴᱮᱨ ᱦᱩᱭᱱᱟ᱾ ᱟᱨ ᱚᱲᱟᱜ ᱨᱮ ᱢᱟᱱᱮ ᱦᱮᱡ ᱠᱟᱛᱮ ᱟᱹᱰᱤ ᱥᱚᱠᱛᱚ ᱨᱮᱭᱟᱲᱤᱧ ᱠᱟᱱᱟ ᱤᱧ ᱫᱚ᱾ ᱟᱨ ᱪᱮᱫ ᱤᱧ ᱞᱟᱹᱭᱟ, ᱱᱤᱛᱚᱜ ᱜᱮ ᱥᱮᱸᱜᱮᱞ ᱴᱷᱮᱱ ᱪᱟᱞᱟᱣ ᱠᱟᱛᱮᱧ ᱫᱚᱱᱟ, ᱚᱱᱠᱟ ᱞᱮᱠᱟ ᱢᱟᱱᱮ ᱨᱮᱭᱟᱲᱤᱧ ᱠᱟᱱᱟ᱾ ᱟᱨ ᱱᱤᱛᱚᱜ ᱫᱚᱧ ᱡᱳᱨᱳᱜ ᱛᱟᱵᱚᱱᱟ᱾ ᱟᱨ ᱪᱮᱫ ᱥᱚᱵᱽᱡᱤ ᱠᱚᱞᱮ ᱵᱟᱡᱟᱨ ᱟᱹᱜᱩ ᱠᱟᱫᱟ, ᱪᱚᱞᱚᱧ ᱫᱮᱠᱷᱟᱣ ᱟᱯᱮ ᱠᱟᱱ ᱛᱟᱵᱚᱱᱟ᱾ ᱟᱨ ᱧᱮᱞ ᱯᱮ ᱛᱟᱵᱚᱱ, ᱱᱚᱜᱼᱚᱭ ᱢᱤᱫ ᱵᱮᱜᱽ ᱥᱚᱵᱽᱡᱤ ᱠᱤᱨᱤᱧ ᱟᱹᱜᱩ ᱦᱩᱭ ᱟᱠᱟᱱᱟ᱾ ᱱᱚᱜᱼᱚᱭ ᱱᱚᱣᱟ ᱯᱮ ᱥᱩᱴᱤ ᱞᱟᱹᱰᱩ, ᱟᱨ ᱱᱚᱜᱼᱚᱭ ᱱᱚᱛᱮ ᱪᱮᱫ ᱨᱟᱹᱥᱩᱱ, ᱟᱨ ᱱᱚᱜᱼᱚᱭ ᱱᱚᱛᱮ ᱥᱩᱠᱟᱹ, ᱟᱨ ᱱᱚᱜᱼᱚᱭ ᱱᱚᱛᱮ ᱪᱮᱫ ᱟᱲᱟᱜ ᱢᱮᱱᱟᱜᱼᱟ, ᱫᱷᱩᱱᱤᱭᱟᱹ ᱥᱟᱠᱟᱢ ᱟᱲᱟᱜ, ᱦᱚᱸᱜᱼᱚᱭ ᱧᱮᱞ ᱯᱮ, ᱦᱚᱸᱜᱼᱚᱭ ᱛᱟᱵᱚᱱ᱾ ᱟᱨ ᱱᱚᱛᱮ ᱢᱮᱱᱟᱜᱼᱟ ᱟᱯᱷᱤᱞ, ᱦᱚᱸᱜᱼᱚᱭ ᱧᱮᱞ ᱯᱮ ᱟᱯᱷᱤᱞ, ᱱᱩᱱᱟᱹᱜ ᱠᱤᱪᱷᱩ ᱦᱟᱛᱟᱣ ᱟᱹᱜᱩ ᱦᱩᱭ ᱟᱠᱟᱱᱟ᱾ ᱟᱨ ᱱᱚᱛᱮ ᱯᱮᱸᱭᱟᱡᱽ ᱢᱮᱱᱟᱜᱼᱟ, ᱟᱯᱷᱤᱞ, ᱫᱷᱩᱱᱤᱭᱟᱹ ᱟᱲᱟᱜ, ᱩᱱᱟᱹᱜ ᱠᱤᱪᱷᱩ ᱦᱟᱛᱟᱣ ᱦᱩᱭ᱾ ᱜᱟᱛᱮ ᱠᱚ, ᱱᱤᱛᱚᱜ ᱫᱚ ᱦᱟᱴ ᱠᱷᱚᱱᱟᱜ ᱠᱤᱨᱤᱧ ᱟᱹᱜᱩ ᱞᱟᱹᱰᱩ ᱞᱤᱧ ᱡᱚᱢᱮᱫᱼᱟ᱾ ᱦᱚᱸᱜᱼᱚᱭ ᱛᱚᱨᱟ ᱧᱮᱞ ᱯᱮ, ᱟᱨ ᱱᱩᱭ ᱫᱚ ᱟᱞᱮ ᱢᱟᱹᱭ ᱠᱟᱱᱟ, ᱧᱮᱞᱮ ᱯᱮ᱾ ᱟᱨ ᱞᱤᱧ ᱡᱚᱢ ᱮᱫᱟ᱾ ᱱᱚᱣᱟ ᱞᱟᱹᱰᱩ ᱨᱮᱱᱟᱜ ᱧᱩᱛᱩᱢ ᱫᱚ ᱦᱩᱭᱩᱜ ᱠᱟᱱᱟ ᱠᱤᱲᱪᱚᱝ ᱠᱚᱲᱪᱚᱝ ᱞᱟᱹᱰᱩ᱾ ᱥᱤᱵᱤᱞ ᱠᱟᱱᱟ ᱥᱮ ᱵᱟᱝ? ᱟᱭ ᱵᱟᱹᱦᱩ ᱞᱟᱹᱜᱤᱫ ᱦᱟᱱᱮ ᱡᱩᱛᱟᱹ ᱨᱮᱱᱟᱜ ᱯᱷᱤᱛᱟᱹᱧ ᱟᱹᱜᱩ ᱠᱟᱫᱟ, ᱜᱟᱹᱰᱤ ᱨᱮ ᱢᱮᱱᱟᱜᱼᱟ, ᱧᱮᱞ ᱢᱮ᱾ ᱛᱚ ᱮᱱᱠᱷᱟᱱ ᱢᱟ ᱮᱱᱠᱷᱟᱱ ᱜᱟᱛᱮ ᱠᱚ, ᱛᱮᱦᱮᱧᱟᱜ ᱵᱷᱤᱰᱤᱭᱳ ᱚᱠᱟ ᱞᱮᱠᱟ ᱯᱮ ᱵᱩᱡᱷᱟᱹᱣ ᱠᱮᱜᱼᱟ, ᱠᱚᱢᱮᱱᱴ ᱠᱟᱛᱮ ᱞᱟᱹᱭᱟᱹᱧ ᱛᱟᱵᱚᱱ ᱯᱮ᱾ ᱟᱨ ᱛᱮᱦᱮᱧᱟᱜ ᱵᱷᱤᱰᱤᱭᱳ ᱫᱚ ᱱᱚᱰᱮ ᱜᱮ ᱢᱩᱪᱟᱹᱫ ᱠᱟᱱᱟ᱾ ᱟᱨ ᱥᱟᱱᱟᱢ ᱠᱚᱛᱮ ᱪᱮᱱᱮᱞ ᱥᱟᱵᱥᱠᱨᱟᱭᱤᱵ ᱛᱟᱵᱚᱱ ᱯᱮ, ᱟᱨ ᱵᱷᱤᱰᱤᱭᱳ ᱯᱮ ᱠᱩᱥᱤᱭᱟᱜ ᱠᱟᱱ ᱠᱷᱟᱱ ᱞᱟᱭᱤᱠ ᱛᱟᱵᱚᱱ ᱯᱮ᱾ ᱢᱟ ᱮᱱᱠᱷᱟᱱ ᱥᱟᱱᱟᱢ ᱠᱚ ᱡᱚᱦᱟᱨ᱾